ᱥᱟᱹᱜᱩᱱ ᱥᱮᱛᱟᱜ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱚᱠᱚᱭ ᱵᱟᱲᱟᱭ ᱜᱮᱭᱟ ᱯᱮ᱾ ᱥᱳ ᱮᱠᱪᱩᱭᱮᱞᱤ ᱛᱮᱦᱮᱧ ᱫᱚ ᱯᱷᱩᱨᱜᱟᱹᱞ ᱢᱟᱦᱟ ᱠᱟᱱᱟ, ᱛᱚ ᱟᱯᱮ ᱥᱟᱱᱟᱢ ᱦᱚᱲ ᱠᱚ ᱥᱟᱹᱜᱩᱱ ᱯᱷᱩᱨᱜᱟᱹᱞ ᱢᱟᱦᱟ, ᱥᱟᱹᱜᱩᱱ ᱯᱷᱩᱨᱜᱟᱹᱞ ᱢᱟᱦᱟ᱾ ᱟᱨ ᱮᱠᱪᱩᱭᱮᱞᱤ ᱨᱮ ᱜᱤᱫᱽᱨᱟᱹ ᱡᱚᱠᱷᱚᱱ ᱟᱯᱮ ᱠᱚ ᱯᱷᱩᱨᱜᱟᱹᱞ ᱢᱟᱦᱟ ᱨᱮ ᱪᱮᱫ ᱯᱮ ᱪᱤᱠᱟᱹᱭᱮᱫ ᱛᱟᱦᱮᱱ? ᱫᱷᱚᱨᱚ ᱥᱠᱩᱞ ᱯᱮ ᱥᱮᱱᱚᱜ ᱠᱟᱱ ᱛᱟᱦᱮᱸᱫ, ᱡᱚᱛᱚ ᱯᱮ ᱵᱟᱲᱟᱭ ᱜᱮᱭᱟ᱾ ᱟᱨ ᱤᱧ ᱢᱟ ᱱᱚᱨᱢᱟᱞᱤ ᱥᱮᱛᱟᱜ ᱨᱤᱧ ᱵᱮᱨᱮᱫ ᱛᱟᱦᱮᱸᱫ, ᱛᱟᱨᱯᱚᱨᱮ ᱪᱮᱫ ᱤᱧ ᱪᱤᱠᱟᱹᱭᱮᱫ ᱛᱟᱦᱮᱸᱫ ᱢᱟᱲᱟᱝ ᱥᱮᱫ ᱤᱧ ᱞᱟᱹᱭ ᱟᱯᱮᱭᱟ᱾ ᱮᱠᱪᱩᱭᱮᱞᱤ ᱠᱟᱹᱢᱤ ᱡᱟᱹᱥᱛᱤ ᱛᱟᱦᱮᱱ ᱠᱷᱟᱹᱛᱤᱨ ᱛᱮ, ᱢᱚᱛᱞᱚᱵ, ᱥᱮ ᱯᱷᱮᱥᱵᱩᱠ ᱨᱮ ᱚᱱᱞᱟᱭᱤᱱ ᱤᱧ ᱛᱟᱦᱮᱸ ᱫᱟᱲᱮᱭᱟᱜ ᱠᱟᱱᱟ, ᱚᱠᱚᱭ ᱥᱟᱞᱟᱜ ᱨᱤᱯᱞᱟᱭ ᱦᱚᱸ ᱵᱟᱹᱧ, ᱨᱚᱯᱚᱲ ᱦᱚᱸ ᱵᱟᱹᱧ ᱨᱚᱯᱚᱲ ᱫᱟᱲᱮᱭᱟᱜ ᱠᱟᱱᱟ᱾ ᱟᱯᱮ ᱠᱚ ᱨᱮᱭᱟᱜ ᱦᱚᱸ ᱵᱟᱝᱟ, ᱚᱲᱟᱜ ᱦᱚᱲ ᱥᱟᱞᱟᱜ ᱢᱟ ᱛᱤᱥ ᱠᱷᱚᱱᱤᱧ ᱦᱮᱡ ᱟᱠᱟᱱᱟ, ᱢᱤᱫ ᱫᱷᱟᱣ ᱤᱧ ᱨᱚᱯᱚᱲ ᱟᱠᱟᱱᱟ, ᱚᱱᱟ ᱦᱚᱸ ᱮᱢᱟᱨᱡᱮᱱᱥᱤ ᱨᱮ᱾ ᱟᱨ ᱥᱮᱛᱟᱜ 8ᱴᱟ ᱠᱷᱚᱱ ᱧᱤᱫᱟᱹ 12ᱴᱟ, ᱛᱤᱥ 10ᱴᱟ ᱨᱮ ᱰᱤᱭᱩᱴᱤ ᱠᱷᱚᱱᱤᱧ ᱦᱤᱡᱩᱜ ᱠᱟᱱᱟ᱾ ᱟᱨ ᱛᱮᱦᱮᱧ ᱦᱚᱸ ᱱᱟᱜ ᱛᱤᱧ ᱰᱤᱭᱩᱴᱤ ᱦᱮᱱᱟᱜ ᱜᱮᱭᱟ, ᱠᱤᱱᱛᱩ ᱢᱚᱛᱞᱚᱵ ᱥᱮᱛᱟᱜ, ᱢᱟᱱᱮ 1 ᱩᱭᱤᱠ ᱦᱩᱭᱮᱱᱟ, ᱢᱟᱱᱮ 1 ᱩᱭᱤᱠ ᱫᱚ ᱦᱚᱸ, ᱢᱤᱫ ᱥᱚᱯᱛᱟᱦᱚ ᱢᱟ ᱦᱩᱭᱩᱜᱼᱟ, ᱢᱚᱛᱞᱚᱵ ᱵᱟᱦᱨᱮ ᱜᱮ ᱵᱟᱹᱧ ᱚᱰᱚᱠ ᱟᱠᱟᱱᱟ ᱠᱳᱢᱯᱟᱱᱤ ᱠᱷᱚᱱ᱾ ᱥᱮᱛᱟᱜ ᱤᱧ ᱥᱮᱱᱚᱜᱼᱟ, ᱟᱹᱭᱩᱵ ᱤᱧ ᱦᱤᱡᱩᱜᱼᱟ, ᱡᱚᱢᱟᱹᱧ, ᱡᱟᱹᱯᱤᱫᱟᱹᱧ, ᱵᱟᱥ᱾ ᱨᱩᱢ ᱢᱟ ᱰᱟᱥᱴᱵᱤᱱ ᱞᱮᱠᱟ ᱚᱵᱚᱥᱛᱟ ᱦᱩᱭ ᱟᱠᱟᱱᱟ ᱛᱤᱧ ᱨᱩᱢ ᱨᱮᱭᱟᱜ᱾ ᱟᱨ ᱞᱩᱜᱽᱲᱤ ᱢᱟ ᱛᱤᱥ ᱠᱷᱚᱱ ᱪᱚ ᱵᱟᱹᱧ ᱥᱟᱯᱷᱟ ᱟᱠᱟᱫᱼᱟ᱾ ᱟᱨ ᱛᱚ ᱛᱮᱦᱮᱧ ᱥᱮᱛᱟᱜ ᱤᱧ ᱵᱮᱨᱮᱫ ᱮᱱᱟ ᱠᱤ ᱯᱩᱨᱟᱹ ᱢᱚᱛᱞᱚᱵ ᱵᱳᱨ ᱪᱟᱵᱟ ᱞᱮᱱᱟᱹᱧ᱾ ᱚᱸᱰᱮ ᱜᱮ ᱥᱮᱱᱚᱜ ᱢᱮ, ᱫᱤᱱ ᱥᱮᱱᱚᱜ ᱦᱤᱡᱩᱜ ᱢᱤᱫᱴᱟᱝ ᱡᱟᱭᱜᱟ ᱵᱳᱨ ᱜᱮ ᱵᱩᱡᱷᱟᱹᱜᱼᱟ ᱥᱮ᱾ ᱛᱚ ᱥᱮᱛᱟᱜ 5ᱴᱟ ᱨᱮ ᱵᱮᱨᱮᱫ ᱮᱱᱟᱹᱧ, ᱱᱩᱭᱤᱧ ᱯᱷᱳᱱ ᱟᱫᱮᱭᱟ, ᱫᱮᱞᱟ ᱡᱟᱦᱟᱸ ᱥᱮᱫ ᱜᱮ ᱛᱟᱲᱟᱢ ᱛᱮ ᱨᱮᱦᱚᱸ ᱫᱟᱬᱟ ᱵᱟᱲᱟ ᱟᱹᱜᱩ ᱞᱮᱜᱮ ᱞᱟᱝ, ᱟᱨ ᱠᱤᱪᱷᱩ ᱜᱟᱱ ᱥᱟᱢᱟᱱ ᱠᱚ ᱱᱟᱦᱟᱜ ᱠᱤᱨᱤᱧ ᱨᱮᱭᱟᱜ ᱦᱮᱱᱟᱜ ᱛᱤᱧᱟᱹ, ᱛᱚ ᱠᱤᱨᱤᱧ ᱧᱚᱜᱟᱹᱧ ᱦᱟᱸᱜ᱾ तो इतना पुलिस नहीं है वो, ट्रैफिक पुलिस है बे, सिक्योरिटी गार्ड है वो। तो मुझे तो डरा देता, ब्लॉग खराब कर दिया। ᱪᱮᱫ ᱞᱮᱠᱟ ᱯᱮ ᱵᱩᱡᱷᱟᱹᱣ ᱠᱮᱜᱼᱟ ᱦᱟᱭᱯᱟᱨ ᱞᱮᱯᱥ ᱟᱨ ᱴᱟᱭᱤᱢ ᱞᱮᱯᱥ? ᱥᱳ ᱵᱟᱲᱟᱭ ᱜᱤᱭᱟᱹᱧ, ᱤᱧ ᱡᱟᱦᱟᱸ ᱥᱚᱴ ᱤᱧ ᱤᱫᱤᱭᱟ ᱠᱤᱪᱷᱩ ᱜᱟᱱ, ᱢᱚᱛᱞᱚᱵ ᱡᱟᱦᱟᱱ ᱛᱮᱜᱮᱧ ᱥᱩᱴ ᱠᱮᱫ, ᱯᱞᱟᱱ ᱢᱟ ᱦᱮᱱᱟᱜ ᱠᱮᱢᱮᱨᱟ ᱤᱫᱤ ᱨᱮᱭᱟᱜ, ᱢᱮᱱᱠᱷᱟᱱ ᱠᱟᱹᱴᱤᱡ ᱵᱮᱥ ᱠᱮᱢᱮᱨᱟ ᱤᱫᱤ ᱵᱟᱠᱷᱨᱟ ᱦᱟᱸᱜ ᱤᱧ ᱴᱨᱟᱭᱮᱜᱼᱟ᱾ ᱢᱮᱱᱠᱷᱟᱱ ᱟᱯᱮ ᱠᱚᱣᱟᱜ ᱥᱟᱯᱳᱨᱴ, ᱩᱱᱟᱹᱜ ᱦᱚᱲ ᱟᱵᱚ ᱤᱧ ᱥᱟᱞᱟᱜ, ᱢᱚᱛᱞᱚᱵ ᱤᱧ ᱨᱮᱱ ᱥᱟᱵᱥᱠᱨᱟᱭᱵᱟᱨ ᱩᱱᱟᱹᱜ ᱵᱟᱠᱚ ᱦᱩᱭ ᱟᱠᱟᱱᱟ ᱡᱮ ᱩᱱᱟᱹᱜ ᱰᱷᱮᱨ ᱯᱩᱭᱥᱟᱹᱧ ᱤᱱᱵᱷᱮᱥᱴ ᱢᱟ ᱢᱮᱱᱛᱮ, ᱢᱮᱱᱠᱷᱟᱱ ᱠᱤᱨᱤᱧ ᱫᱚ ᱦᱟᱸᱜ ᱤᱧ ᱠᱤᱨᱤᱧ ᱜᱮᱭᱟ᱾ ᱪᱮᱫᱟᱜ ᱥᱮ ᱡᱟᱦᱟᱸ ᱛᱤᱱᱟᱹᱜ ᱦᱚᱲ ᱦᱚᱸ ᱢᱮᱱᱟᱜ ᱯᱮᱭᱟ, ᱟᱹᱰᱤᱜᱟᱱ ᱥᱟᱯᱳᱨᱴ ᱯᱮ ᱤᱢᱟᱹᱧ ᱠᱟᱱᱟ᱾ ᱵᱷᱟᱹᱵᱤᱭᱮᱫ ᱟᱹᱧ ᱠᱤ ᱦᱤᱡᱩᱜ ᱠᱟᱱ 3-4 ᱪᱟᱸᱫᱚ ᱵᱷᱤᱛᱤᱨ ᱨᱮᱜᱮ ᱦᱟᱸᱜ ᱥᱳᱱᱤ ᱟᱞᱯᱷᱟ 6400 ᱤᱧ ᱚᱰᱚᱠᱟ ᱢᱤᱫᱴᱟᱝ᱾ ᱯᱞᱟᱱ ᱵᱟᱲᱟᱭᱮᱫ ᱟᱹᱧ ᱦᱟᱸᱜ, ᱵᱟᱴ ᱧᱮᱞᱮᱫ ᱟᱹᱧ ᱤᱱᱟᱹᱜ ᱫᱷᱟᱹᱵᱤᱡ ᱟᱯᱮ ᱠᱚᱣᱟᱜ ᱥᱟᱯᱳᱨᱴ ᱪᱮᱫ ᱞᱮᱠᱟ ᱛᱟᱦᱮᱱ ᱠᱟᱱᱟ᱾ ᱢᱮᱱᱠᱷᱟᱱ ᱟᱨ ᱢᱤᱫᱴᱟᱝ ᱵᱷᱤᱰᱤᱭᱳ ᱵᱮᱱᱟᱣ ᱵᱟᱠᱷᱨᱟ ᱛᱤᱱᱟᱹᱜ ᱞᱟᱜᱽᱵᱷᱟᱜᱽ, ᱢᱟ ᱫᱷᱚᱨᱚ ᱱᱚᱰᱮᱧ ᱦᱮᱡ ᱟᱠᱟᱱᱟ ᱥᱟᱯᱳᱡᱽ, ᱦᱮᱸ, ᱮᱴᱞᱤᱥᱴ ᱢᱚᱛᱞᱚᱵ ᱢᱟᱲᱟᱝᱟᱜ ᱵᱞᱚᱜ ᱥᱮᱱ ᱞᱮᱱᱟᱞᱮ ᱫᱟᱬᱟᱱ, ᱛᱚ ᱚᱱᱟᱨᱮ ᱥᱮᱱᱚᱜ ᱦᱤᱡᱩᱜ ᱠᱷᱟᱹᱞᱤ ᱠᱮᱵᱽ ᱠᱷᱚᱨᱪᱟ ᱜᱮ 800 ᱴᱟᱠᱟ ᱯᱟᱲᱟᱣ ᱞᱮᱱᱟ, ᱴᱷᱤᱠ ᱜᱮᱭᱟ᱾ ᱛᱟᱨᱯᱚᱨᱮ ᱮᱠᱥᱴᱨᱟ ᱠᱷᱚᱨᱪᱟ ᱢᱟ ᱛᱟᱦᱮᱱ ᱠᱟᱱ ᱜᱮᱭᱟ, ᱛᱟᱨᱯᱚᱨᱮ ᱰᱤᱭᱩᱴᱤ ᱦᱟᱱᱟ ᱱᱟᱣᱟ ᱢᱮᱱᱮᱡᱽ, ᱮᱰᱤᱴᱤᱝ 3-4 ᱜᱷᱚᱱᱴᱟ ᱞᱟᱜᱟᱜ ᱠᱟᱱᱟ᱾ ᱛᱚ ᱚᱱᱟ ᱵᱷᱤᱛᱤᱨ ᱨᱮ ᱢᱤᱫ ᱦᱚᱲᱮ ᱠᱚᱢᱮᱱᱴ ᱠᱮᱜᱼᱟ ᱠᱤ ᱤᱱᱟᱹᱜ ᱢᱟᱲᱟᱝᱟᱜ ᱵᱞᱚᱜ ᱨᱮ ᱡᱚᱛᱚ ᱦᱚᱲ ᱯᱮ ᱧᱮᱞ ᱠᱟᱜᱼᱟ ᱠᱤ ᱞᱟᱹᱭ ᱠᱟᱹᱧ ᱵᱟᱝᱟ ᱧᱤᱫᱟᱹ ᱵᱟᱝ ᱡᱟᱹᱯᱤᱫ ᱠᱟᱛᱮ ᱵᱷᱤᱰᱤᱭᱳᱧ ᱮᱰᱤᱴᱮᱫ ᱛᱟᱦᱮᱸᱫ᱾ ᱥᱳ ᱟᱡ ᱮ ᱠᱚᱢᱮᱱᱴ ᱠᱟᱜᱼᱟ, ᱟᱢ ᱫᱚ ᱯᱩᱭᱥᱟᱹ ᱠᱷᱟᱹᱛᱤᱨ ᱵᱷᱤᱰᱤᱭᱳ ᱢᱚᱛᱞᱚᱵ ᱧᱤᱫᱟᱹ ᱵᱮᱸᱜᱮᱫᱮᱜ ᱟᱢ᱾ ᱥᱳ ᱤᱧᱤᱧ ᱢᱮᱱ ᱠᱮᱜᱼᱟ, ᱢᱚᱛᱞᱚᱵ ᱠᱷᱟᱨᱟᱯ ᱤᱧ ᱵᱩᱡᱷᱟᱹᱣ ᱠᱮᱜᱼᱟ ᱠᱤ ᱤᱧ ᱢᱟ ᱢᱚᱛᱞᱚᱵ ᱤᱭᱩᱴᱩᱵᱽ ᱠᱷᱚᱱ ᱤᱧ ᱥᱟᱹᱨᱤ ᱠᱟᱛᱷᱟᱧ ᱢᱮᱛᱟ ᱯᱮ ᱠᱟᱱᱟ ᱠᱤ ᱤᱧᱟᱹᱜ ᱢᱟᱲᱟᱝᱟᱜ ᱵᱞᱚᱜ ᱨᱮ ᱴᱳᱴᱟᱞ 1.3 ᱰᱚᱞᱟᱨ ᱦᱮᱡ ᱟᱠᱟᱱᱟ, ᱢᱚᱛᱞᱚᱵ ᱞᱟᱜᱽᱵᱷᱟᱜᱽ ᱯᱟᱞᱮ 76, 73 ᱨᱩᱯᱤᱥ, ᱤᱱᱰᱤᱭᱟᱱ ᱨᱩᱯᱤᱥ᱾ ᱟᱨ 73 ᱨᱩᱯᱤᱥ ᱟᱨ ᱤᱱᱵᱷᱮᱥᱴ ᱤᱧ ᱛᱤᱱᱟᱹᱜ, ᱤᱧᱟᱹᱜ ᱴᱟᱭᱤᱢ ᱤᱧ ᱤᱱᱵᱷᱮᱥᱴ ᱞᱮᱜᱼᱟ 800, ᱢᱚᱛᱞᱚᱵ ᱡᱚᱢ ᱧᱩ ᱠᱟᱛᱮ 1000 ᱴᱟᱠᱟ ᱢᱟᱧ ᱤᱱᱵᱷᱮᱥᱴ ᱞᱮᱫ ᱜᱮᱭᱟ, ᱚᱱᱟ ᱯᱩᱭᱥᱟᱹ ᱦᱚᱸ ᱵᱟᱭ ᱨᱤᱠᱚᱵᱷᱟᱨᱤ ᱠᱟᱱᱟ᱾ ᱤᱧ ᱠᱷᱟᱹᱞᱤ ᱮᱱᱴᱟᱨᱴᱮᱱᱢᱮᱱᱴ ᱵᱟᱠᱷᱨᱟ ᱱᱤᱛᱚᱝ ᱫᱷᱟᱹᱵᱤᱡ ᱵᱷᱤᱰᱤᱭᱳᱧ ᱵᱮᱱᱟᱣᱮᱫᱼᱟ᱾ ᱥᱟᱹᱨᱤ ᱠᱟᱛᱷᱟᱧ ᱢᱮᱛᱟ ᱯᱮ, ᱤᱧᱟᱹᱜ ᱤᱭᱩᱴᱩᱵᱽ ᱨᱮ ᱛᱤᱱᱟᱹᱜ ᱱᱤᱛᱚᱝ ᱫᱷᱟᱹᱵᱤᱡ 1.5 ᱞᱟᱠᱷ ᱠᱷᱚᱱ ᱡᱟᱹᱥᱛᱤ ᱤᱱᱵᱷᱮᱥᱴ ᱦᱩᱭ ᱟᱠᱟᱱᱟ ᱱᱚᱣᱟ ᱪᱮᱱᱮᱞ ᱨᱮ᱾ ᱟᱯᱮ ᱡᱟᱦᱟᱸ ᱯᱮ ᱧᱮᱞᱮᱫᱼᱟ, ᱚᱱᱟ ᱫᱚ ᱦᱟᱸᱜ Q&A video ᱱᱟᱜ ᱦᱤᱡᱩᱜ ᱠᱟᱱᱟ, ᱡᱟᱦᱟᱸ ᱞᱮᱠᱟ ᱢᱟᱲᱟᱝ ᱫᱷᱟᱣ ᱤᱧ ᱞᱟᱹᱭᱟᱫ ᱯᱮ ᱛᱟᱦᱮᱸᱫ, ᱡᱟᱦᱟᱸ ᱠᱚ ᱟᱯᱮᱭᱟᱜ ᱠᱚᱥᱪᱮᱱ ᱦᱮᱱᱟᱜᱼᱟ ᱠᱚᱢᱮᱱᱴ ᱯᱮ, ᱩᱱᱟᱹᱜ ᱠᱚᱥᱪᱮᱱ ᱟᱹᱣᱨᱤ ᱦᱤᱡᱩᱜᱼᱟ ᱱᱟᱦᱟᱜ᱾ ᱛᱤᱱ ᱡᱚᱠᱷᱚᱱ ᱱᱟᱦᱟᱜ ᱠᱚᱥᱪᱮᱱ ᱡᱚᱛᱚ ᱦᱤᱡᱩᱜᱼᱟ, ᱛᱚ ᱱᱤᱦᱟᱹᱛ ᱱᱟᱦᱟᱜ Q&A video ᱱᱟᱦᱟᱜ ᱤᱧ ᱵᱮᱱᱟᱣᱟ᱾ ᱟᱨ ᱠᱟᱛᱷᱟ ᱛᱟᱦᱮᱸᱭᱮᱱᱟ ᱪᱮᱫ? ᱟᱨ ᱛᱚ ᱱᱟᱦᱟᱜ ᱚᱲᱟᱜ ᱛᱮ ᱱᱟᱦᱟᱜ ᱤᱧ ᱨᱩᱣᱟᱹᱲᱟ᱾ ᱚᱲᱟᱜ ᱛᱮᱫᱚ ᱵᱟᱹᱧ ᱨᱩᱣᱟᱹᱲᱟ, ᱱᱤᱛᱚᱝ ᱫᱚ ᱨᱩᱢ ᱛᱤᱧ ᱨᱩᱣᱟᱹᱲᱟ, ᱮᱠᱪᱩᱭᱮᱞᱤ ᱡᱟᱦᱟᱸ ᱴᱷᱮᱱᱤᱧ ᱛᱟᱦᱮᱱ ᱠᱟᱱᱟ᱾ ᱟᱨ ᱠᱟᱹᱴᱤᱡ ᱥᱟᱱᱛᱤ ᱫᱚᱨᱠᱟᱨ ᱛᱟᱦᱮᱸ ᱞᱮᱱᱟ, ᱥᱟᱱᱛᱤ ᱱᱚᱰᱮ ᱦᱮᱡ ᱠᱟᱛᱮᱧ ᱧᱟᱢ ᱠᱮᱜᱼᱟ᱾ ᱪᱮᱫᱟᱜ ᱥᱮ ᱠᱳᱢᱯᱟᱱᱤ ᱨᱮ ᱞᱮᱛᱟᱲ ᱜᱮ ᱢᱚᱛᱞᱚᱵ ᱫᱤᱱ ᱥᱟᱨᱟ ᱰᱤᱭᱩᱴᱤ ᱰᱤᱭᱩᱴᱤ᱾ ᱱᱤᱛᱚᱜ ᱦᱚᱸ ᱱᱟᱜ ᱤᱧ ᱥᱮᱱᱚᱜᱼᱟ ᱥᱮᱴᱟᱨᱰᱮ ᱦᱚᱸ, ᱪᱮᱫᱟᱜ ᱥᱮ ᱠᱳᱨᱳᱱᱟ ᱵᱟᱠᱷᱨᱟ ᱛᱮ ᱡᱟᱦᱟᱸ ᱯᱨᱚᱰᱟᱠᱥᱚᱱ ᱛᱟᱦᱮᱸ ᱞᱮᱱᱟ ᱯᱩᱨᱟᱹ ᱰᱟᱣᱩᱱ ᱞᱮᱱᱟ, ᱛᱚ ᱚᱱᱟ ᱠᱟᱹᱴᱤᱡ ᱯᱷᱩᱞᱯᱷᱤᱞ ᱧᱚᱜ ᱤᱧ ᱱᱟᱜ, ᱵᱟᱨ ᱯᱮ ᱦᱟᱴ ᱫᱷᱟᱹᱵᱤᱡ ᱵᱤᱡᱤ ᱨᱮᱜᱮ ᱱᱟᱜ ᱤᱧ ᱛᱟᱦᱮᱱᱟ᱾ ᱛᱚ ᱚᱱᱟ ᱠᱷᱟᱹᱛᱤᱨ ᱥᱮᱛᱟᱜ ᱥᱮᱛᱟᱜ ᱤᱧ ᱦᱮᱡ ᱮᱱᱟ᱾ ᱮᱠᱪᱩᱭᱮᱞᱤ ᱤᱧᱟᱹᱜ ᱜᱤᱫᱽᱨᱟᱹ ᱡᱚᱠᱷᱟ, ᱡᱟᱦᱟᱸ ᱛᱤᱱ ᱡᱚᱠᱷᱟ ᱤᱱᱰᱤᱯᱮᱱᱰᱮᱱᱥ ᱰᱮ ᱦᱤᱡᱩᱜ ᱛᱟᱦᱮᱸᱫ, ᱛᱚ 15 ᱟᱜᱚᱥᱴ ᱦᱤᱞᱳᱜ, ᱤᱱᱟᱹ ᱦᱤᱞᱳᱜ ᱫᱚ ᱪᱮᱫ ᱤᱧ ᱪᱮᱠᱟᱭ ᱛᱟᱦᱮᱸᱫ ᱠᱤ, ᱢᱚᱛᱞᱚᱵ ᱧᱤᱫᱟᱹ 4ᱴᱟ ᱨᱮ ᱤᱧ ᱟᱨ ᱤᱧ ᱠᱷᱚᱱ ᱦᱩᱰᱤᱧ, ᱟᱹᱞᱤᱧ ᱫᱚ ᱥᱮᱢ ᱠᱞᱟᱥ ᱨᱮᱞᱤᱧ ᱚᱞᱚᱜ ᱠᱟᱱ ᱛᱟᱦᱮᱸᱫ, ᱢᱚᱛᱞᱚᱵ ᱟᱡ ᱟᱨ ᱤᱧ ᱢᱤᱫ ᱫᱷᱟᱣ ᱨᱮ ᱥᱠᱩᱞ ᱨᱮᱠᱚ ᱮᱰᱢᱤᱥᱚᱱ ᱞᱮᱫ ᱞᱤᱧᱟ᱾ ᱛᱟᱨᱯᱚᱨᱮ ᱪᱮᱫ ᱪᱤᱠᱟᱹᱭᱮᱱᱟ, ᱛᱚ ᱡᱚᱠᱷᱚᱱ ᱮᱰᱢᱤᱥᱚᱱ ᱦᱩᱭᱮᱱᱟ, ᱛᱚ ᱧᱤᱫᱟᱹ 4ᱴᱟ ᱨᱮ ᱵᱮᱨᱮᱫ ᱟᱞᱮ ᱟᱨ ᱵᱟᱦᱟ ᱜᱚᱫ ᱞᱮ ᱥᱮᱱᱚᱜᱼᱟ᱾ ᱵᱟᱦᱟ ᱪᱮᱫᱟᱜ ᱥᱮ ᱪᱟᱵᱟᱜᱼᱟ, ᱡᱚᱛᱚ ᱜᱤᱫᱽᱨᱟᱹ ᱵᱟᱦᱟ ᱠᱚ ᱤᱫᱤ ᱠᱚ ᱦᱤᱡᱩᱜ ᱛᱟᱦᱮᱸᱫ᱾ ᱛᱚ ᱤᱱᱟᱹ ᱵᱷᱤᱛᱤᱨ ᱛᱮ 5ᱴᱟ ᱨᱮ ᱨᱮᱰᱤ ᱠᱟᱛᱮ ᱚᱰᱚᱠᱚᱜ ᱛᱟᱞᱮ, ᱥᱠᱩᱞ ᱞᱮ ᱥᱮᱱᱚᱜ ᱛᱟᱦᱮᱸᱫ᱾ ᱥᱠᱩᱞ ᱨᱮ ᱥᱮᱴᱮᱨ ᱠᱟᱛᱮ ᱛᱟᱨᱯᱚᱨᱮ ᱦᱮᱰᱢᱟᱥᱴᱟᱨ ᱦᱤᱡᱩᱜ ᱛᱟᱞᱮᱭᱟ, ᱯᱚᱛᱠᱟ ᱠᱚ ᱡᱟᱦᱟᱸ ᱜᱮ ᱡᱟᱦᱟᱸ, ᱢᱚᱛᱞᱚᱵ ᱦᱟᱨ ᱥᱟᱞ ᱥᱮᱢ ᱜᱮ ᱦᱩᱭᱩᱜᱼᱟ᱾ ᱟᱸᱡᱚᱢᱟᱞᱮ ᱠᱤ ᱢᱚᱦᱟᱛᱢᱟ ᱜᱟᱱᱫᱷᱤ ᱨᱮᱱᱟᱜ ᱥᱮᱨᱢᱟ ᱨᱮ ᱟᱵᱚᱣᱟᱜ ᱫᱤᱥᱚᱢ ᱚᱠᱟ ᱞᱮᱱᱟ, ᱦᱟᱱᱠᱟ ᱞᱮᱱᱟ, ᱡᱚᱛᱚ ᱠᱤᱪᱷᱩ᱾ ᱟᱨ ᱟᱯᱮ ᱠᱚᱦᱚᱸ ᱚᱱᱟ ᱫᱚᱯᱮ ᱟᱸᱡᱚᱢ ᱟᱠᱟᱫ ᱜᱮᱭᱟ ᱯᱟᱞᱮᱫ ᱜᱤᱫᱽᱨᱟᱹ ᱡᱚᱠᱷᱚᱱ ᱟᱹᱰᱤ ᱫᱷᱟᱣ, ᱡᱟᱣ ᱥᱮᱨᱢᱟ ᱥᱮᱢ ᱜᱮᱠᱚ ᱥᱯᱤᱪ ᱜᱮᱠᱚ ᱮᱢᱟ, ᱡᱟᱦᱟᱸ ᱛᱤᱱᱟᱹᱜ ᱢᱟᱥᱴᱟᱨ ᱜᱮᱠᱚ ᱛᱟᱦᱮᱱ᱾ ᱛᱟᱨᱯᱚᱨᱮ ᱚᱰᱚᱠᱚᱜᱼᱟ ᱞᱮ, ᱢᱚᱛᱞᱚᱵ ᱞᱟᱹᱰᱩ ᱠᱚ ᱮᱢᱟ ᱞᱮᱭᱟ, ᱚᱱᱟ ᱫᱚ ᱚᱸᱰᱮ ᱜᱮᱞᱮ ᱡᱚᱢᱟ᱾ ᱛᱟᱨᱯᱚᱨᱮ ᱴᱚᱞᱟ ᱡᱟᱦᱟᱸ ᱛᱟᱦᱮᱸ ᱠᱚᱜᱼᱟ, ᱴᱚᱞᱟ ᱴᱚᱞᱟ ᱞᱮ ᱥᱮᱱᱚᱜᱼᱟ, ᱞᱟᱭᱤᱱ ᱠᱟᱛᱮ ᱥᱤᱨᱤᱭᱟᱞ ᱠᱚᱜᱼᱟ ᱠᱚ, ᱢᱤᱫ ᱫᱷᱟᱨᱮ ᱨᱮ ᱠᱩᱲᱤ, ᱢᱤᱫ ᱫᱷᱟᱨᱮ ᱨᱮ ᱠᱚᱲᱟ, ᱟᱨ ᱢᱤᱫᱴᱟᱝ ᱢᱤᱫᱴᱟᱝ ᱚᱲᱟᱜ ᱠᱷᱚᱱ ᱯᱚᱞᱤᱛᱷᱤᱱ ᱞᱮ ᱤᱫᱤ ᱠᱟᱜᱼᱟ, ᱡᱚᱛᱚ ᱜᱤᱫᱽᱨᱟᱹ ᱜᱮ ᱯᱚᱞᱤᱛᱷᱤᱱ ᱞᱮ ᱤᱫᱤ ᱠᱟᱜᱼᱟ᱾ ᱛᱟᱨᱯᱚᱨᱮ ᱫᱟᱬᱟᱱᱟᱞᱮ, ᱡᱟᱦᱟᱸ ᱴᱷᱮᱱ ᱜᱮ ᱚᱲᱟᱜ, ᱫᱚᱠᱟᱱ, ᱡᱟᱦᱟᱸᱭ ᱦᱚᱲ ᱜᱮ ᱵᱤᱥᱠᱤᱴ, ᱢᱚᱛᱞᱚᱵ ᱢᱤᱫᱴᱟᱝ ᱫᱷᱚᱨᱚ 10 ᱴᱟᱠᱟ ᱵᱤᱥᱠᱤᱴ, ᱡᱚᱛᱚ ᱜᱤᱫᱽᱨᱟᱹ ᱠᱚ ᱦᱟᱹᱴᱤᱧ ᱟᱠᱚ ᱛᱟᱦᱮᱸᱫ, ᱢᱤᱫᱴᱟᱝ ᱢᱤᱫᱴᱟᱝ, ᱵᱟᱨᱭᱟ ᱵᱟᱨᱭᱟ, ᱟᱨ ᱚᱱᱟ ᱫᱚ ᱡᱷᱩᱨᱤ ᱨᱮ ᱥᱟᱢᱵᱟᱣ ᱠᱟᱛᱮ ᱚᱲᱟᱜ ᱛᱮᱧ ᱟᱹᱜᱩᱭ ᱛᱟᱦᱮᱸᱫ᱾ ᱟᱨ ᱛᱟᱨᱯᱚᱨᱮ ᱚᱱᱠᱟ ᱞᱮ ᱫᱟᱬᱟᱱ ᱛᱟᱦᱮᱸᱫ, ᱟᱨ ᱢᱚᱛᱞᱚᱵ ᱱᱚᱝᱠᱟ ᱨᱟᱹᱞᱤ ᱤᱫᱤ ᱛᱟᱦᱮᱸᱫ ᱞᱮ ᱟᱨ ᱦᱚᱦᱚ ᱤᱫᱤ ᱛᱟᱦᱮᱸᱫ ᱞᱮ, "ᱵᱚᱱᱫᱮ ᱢᱟᱛᱨᱚᱢ", ᱢᱚᱛᱞᱚᱵ ᱚᱱᱠᱟ ᱵᱩᱡᱷᱟᱹᱣ᱾ ᱟᱨ ᱚᱠᱚᱭ ᱳᱰᱤᱥᱟ ᱠᱷᱚᱱ ᱠᱚ ᱵᱟᱲᱟᱭᱟ ᱛᱚ ᱩᱱᱠᱩ ᱱᱤᱦᱟᱹᱛ ᱜᱮᱠᱚ ᱵᱟᱲᱟᱭᱟ, ᱵᱚᱱᱫᱮ ᱵᱩᱸᱫᱤᱭᱟ ᱫᱮ, ᱢᱚᱛᱞᱚᱵ ᱵᱚᱱᱫᱮ ᱢᱟᱛᱨᱚᱢ ᱫᱚ ᱵᱟᱠᱚ ᱢᱮᱱᱟ, ᱵᱩᱸᱫᱤᱭᱟ ᱫᱮ, ᱚᱱᱠᱟ ᱠᱚ ᱢᱮᱱᱟ᱾ ᱵᱟᱝᱠᱷᱟᱱ ᱠᱚ ᱢᱮᱱᱟ, "ᱵᱚᱱᱫᱮ ᱢᱟᱛᱨᱚᱢ ᱵᱩᱸᱫᱤᱭᱟ ᱠᱷᱟᱭ ᱯᱮᱴ ᱜᱚᱨᱚᱢ", ᱚᱱᱠᱟ ᱠᱚᱠᱚ ᱢᱮᱱ ᱛᱟᱦᱮᱸᱫ᱾ ᱵᱟᱴ ᱟᱹᱰᱤᱜᱟᱱ ᱢᱚᱛᱞᱚᱵ ᱠᱩᱥᱤ ᱛᱟᱦᱮᱸ ᱞᱮᱱᱟ ᱩᱱ ᱡᱚᱠᱷᱚᱱ, ᱠᱤ ᱢᱚᱛᱞᱚᱵ ᱩᱱ ᱡᱚᱠᱷᱚᱱ ᱤᱧ ᱛᱤᱱ ᱡᱚᱠᱷᱚᱱ ᱥᱠᱩᱞᱤᱧ ᱥᱮᱱᱚᱜ ᱛᱟᱦᱮᱸᱫ, ᱤᱧ ᱟᱭᱳ 1 ᱴᱟᱠᱟ ᱜᱮ ᱮᱢᱟᱦᱟᱹᱧ ᱛᱟᱦᱮᱱᱟ ᱠᱤ ᱥᱮᱛᱟᱜ ᱡᱚᱠᱷᱚᱱ, ᱚᱱᱟ ᱦᱚᱸ ᱨᱮᱦᱚᱸ ᱫᱮᱭᱳ, ᱫᱮᱭᱳ, ᱫᱮᱭᱳ᱾ ᱤᱧ ᱟᱭᱳ ᱢᱮᱱᱟ, "ᱫᱤᱱ ᱜᱮ ᱯᱩᱭᱥᱟᱹ ᱫᱚᱢ ᱪᱤᱠᱟᱹᱭᱟ?" ᱢᱚᱛᱞᱚᱵ 1 ᱴᱟᱠᱟ᱾ ᱟᱨ 1 ᱴᱟᱠᱟ ᱠᱚ ᱮᱢᱟᱹᱧ ᱛᱟᱦᱮᱸᱫ ᱯᱩᱨᱟᱹ ᱫᱤᱱ, ᱪᱮᱫᱟᱜ ᱥᱮ ᱩᱱ ᱡᱚᱠᱷᱚᱱ ᱢᱟ 3ᱴᱟ ᱨᱮ ᱥᱠᱩᱞ ᱪᱷᱩᱴᱤᱜ ᱠᱟᱱ ᱛᱟᱦᱮᱸᱫ᱾ ᱟᱨ 3ᱴᱟ ᱨᱮ ᱪᱷᱩᱴᱤ, ᱢᱚᱛᱞᱚᱵ ᱞᱟᱧᱪ ᱦᱚᱸ ᱦᱮᱡ ᱠᱟᱛᱮ ᱛᱤᱱ ᱡᱚᱠᱷᱚᱱ, 4ᱴᱟ ᱡᱚᱠᱷᱚᱱ ᱞᱮ ᱡᱚᱢ ᱛᱟᱦᱮᱸᱫ᱾ ᱠᱤᱱᱛᱩ ᱚᱱᱟ ᱛᱮᱜᱮ ᱫᱤᱱ ᱥᱟᱨᱟ ᱯᱩᱨᱟᱹ ᱥᱮᱛᱟᱜ ᱠᱷᱚᱱ ᱧᱤᱫᱟᱹ ᱫᱷᱟᱹᱵᱤᱡ 1 ᱴᱟᱠᱟ ᱛᱮᱜᱮ ᱮᱰᱡᱟᱥᱴᱢᱮᱱᱴ ᱦᱩᱭᱩᱜ ᱠᱟᱱ ᱛᱟᱦᱮᱸᱫ᱾ ᱢᱮᱱᱠᱷᱟᱱ ᱱᱤᱛᱚᱝᱟᱜ ᱥᱤᱪᱩᱭᱮᱥᱚᱱ ᱨᱮ ᱥᱟᱹᱨᱤ ᱠᱟᱛᱷᱟᱧ ᱢᱮᱛᱟ ᱯᱮᱭᱟ, ᱯᱟᱨ ᱢᱤᱱᱤᱴ ᱨᱮ ᱟᱜᱟᱨ 1 ᱴᱟᱠᱟ ᱦᱚᱸᱧ ᱤᱱᱠᱚᱢᱮᱜᱼᱟ ᱱᱤᱛᱚᱝ, ᱮᱱᱛᱮ ᱨᱮᱦᱚᱸ ᱢᱚᱛᱞᱚᱵ ᱢᱚᱱᱮ ᱠᱩᱥᱤ ᱵᱟᱭ ᱛᱟᱦᱮᱱ ᱠᱟᱱᱟ, ᱡᱟᱦᱟᱱᱟᱜ ᱜᱮ ᱴᱮᱱᱥᱚᱱ ᱛᱟᱦᱮᱱ ᱠᱟᱱᱟ᱾ ᱧᱮᱞ ᱯᱮ, ᱢᱚᱛᱞᱚᱵ 1 ᱢᱤᱱᱤᱴ ᱨᱮ ᱫᱷᱚᱨᱚ 1 ᱴᱟᱠᱟ ᱵᱚᱱ ᱤᱱᱠᱚᱢᱮᱜᱼᱟ, ᱮᱱᱛᱮ ᱨᱮᱦᱚᱸ ᱵᱟᱝᱟ, ᱤᱧᱟᱹᱜ ᱠᱟᱛᱷᱟᱧ ᱢᱮᱱᱮᱜᱼᱟ᱾ ᱯᱩᱭᱥᱟᱹ ᱢᱚᱛᱞᱚᱵ, ᱯᱩᱭᱥᱟᱹ ᱫᱚ ᱢᱚᱛᱞᱚᱵ ᱪᱮᱫ ᱵᱟᱲᱟᱭᱟ ᱯᱮ ᱠᱤ ᱡᱚᱛᱚ ᱠᱩᱥᱤ ᱨᱟᱹᱥᱠᱟᱹ ᱵᱟᱝᱟ, ᱚᱱᱟᱭ ᱨᱮᱡ ᱤᱫᱤᱭᱟ᱾ ᱱᱤᱛᱚᱜ ᱧᱮᱞ ᱯᱮ, ᱯᱩᱭᱥᱟᱹ ᱵᱟᱠᱷᱨᱟ ᱛᱮᱜᱮ ᱚᱲᱟᱜ ᱨᱮ ᱩᱱᱟᱹᱜ ᱨᱟᱹᱥᱠᱟᱹ ᱨᱤᱧ ᱛᱟᱦᱮᱸ ᱞᱮᱱᱟ, ᱱᱚᱰᱮ ᱦᱮᱡ ᱟᱠᱟᱱᱟᱹᱧ᱾ ᱵᱤᱱᱟᱹ ᱯᱩᱭᱥᱟᱹ ᱛᱮ ᱪᱮᱫ ᱦᱚᱸ ᱵᱟᱢ ᱪᱤᱠᱟᱹ ᱫᱟᱲᱮᱭᱟᱜ ᱞᱮᱠᱟᱧ ᱴᱷᱤᱠᱟᱹᱭᱮᱫᱼᱟ᱾ ᱵᱟᱴ ᱮᱱᱛᱮ ᱨᱮᱦᱚᱸ ᱡᱟᱹᱥᱛᱤ ᱫᱚ ᱯᱩᱭᱥᱟᱹ ᱴᱮᱱᱥᱚᱱ ᱤᱧ ᱵᱟᱹᱧ ᱤᱫᱤᱭᱟ ᱤᱧᱟᱹᱜ ᱞᱟᱭᱤᱯᱷ ᱨᱮ᱾ ᱡᱟᱦᱟᱸ ᱦᱮᱱᱟᱜ ᱚᱱᱟ ᱛᱮᱜᱮ, ᱫᱷᱚᱨᱚ 1 ᱴᱟᱠᱟ ᱦᱚᱸ ᱛᱟᱦᱮᱸ ᱠᱚᱜᱼᱟ, ᱱᱤᱛᱚᱝ ᱦᱚᱸ ᱛᱤᱧ ᱦᱮᱱᱟᱜ ᱜᱮᱭᱟ, ᱠᱤ ᱫᱷᱚᱨᱚ ᱯᱩᱭᱥᱟᱹ ᱛᱟᱦᱮᱸ ᱠᱚᱜᱼᱟ ᱮᱱᱛᱮ ᱨᱮᱦᱚᱸ ᱤᱱᱟᱹᱜ ᱠᱩᱥᱤ ᱨᱮᱜᱮᱧ ᱛᱟᱦᱮᱱᱟ, ᱯᱩᱭᱥᱟᱹ ᱵᱟᱝ ᱛᱟᱦᱮᱸ ᱠᱚᱜᱼᱟ ᱤᱱᱟᱹᱜ ᱠᱩᱥᱤ ᱨᱮᱜᱮᱧ ᱛᱟᱦᱮᱱᱟ᱾ ᱡᱟᱦᱟᱸ ᱡᱤᱱᱤᱥ ᱪᱮᱛᱟᱱ ᱨᱮᱜᱮ ᱰᱤᱯᱮᱱᱰ ᱜᱮ ᱟᱞᱚᱯᱮ ᱰᱤᱯᱮᱱᱰᱚᱜᱼᱟ, ᱪᱟᱦᱮ ᱯᱩᱭᱥᱟᱹ ᱦᱩᱭᱮᱱ, ᱪᱟᱦᱮ ᱡᱟᱦᱟᱸᱭ ᱢᱟᱹᱱᱢᱤ ᱦᱩᱭᱮᱱ, ᱡᱟᱦᱟᱸᱭ ᱢᱚᱛᱞᱚᱵ ᱰᱤᱯᱮᱱᱰ ᱠᱟᱛᱮ ᱫᱚ ᱵᱟᱝᱟ᱾ ᱠᱤ ᱢᱤᱫᱴᱟᱝ ᱡᱟᱸᱜᱟ ᱦᱚᱸ ᱫᱷᱚᱨᱚ ᱢᱤᱫ ᱫᱤᱱ ᱛᱟᱯᱮ ᱠᱷᱟᱹᱱᱰᱤᱭᱟᱹᱭᱮᱱᱟ, ᱠᱤ ᱤᱧᱟᱹᱜ ᱞᱟᱭᱤᱯᱷ ᱨᱮ ᱱᱚᱣᱟ ᱤᱧ ᱯᱷᱳᱠᱟᱥ ᱟᱠᱟᱫᱼᱟ, ᱠᱤ ᱤᱧᱟᱹᱜ ᱢᱤᱫᱴᱟᱝ ᱡᱟᱦᱟᱱᱟᱜ ᱮᱠᱥᱤᱰᱮᱱᱴ ᱦᱩᱭᱮᱱᱟ, ᱛᱤ ᱦᱚᱸ ᱠᱷᱟᱹᱱᱰᱤᱭᱟᱹᱭᱮᱱᱟ ᱠᱤ ᱡᱟᱸᱜᱟ ᱠᱷᱟᱹᱱᱰᱤᱭᱟᱹᱭᱮᱱᱟ, ᱛᱚ ᱮᱱᱛᱮ ᱨᱮᱦᱚᱸ ᱵᱟᱧᱪᱟᱣ ᱤᱧ ᱛᱟᱦᱮᱱᱟ, ᱪᱮᱫᱟᱜ ᱥᱮ ᱤᱧ ᱚᱱᱟ ᱛᱤ ᱡᱟᱸᱜᱟ ᱩᱯᱨᱮ ᱰᱤᱯᱮᱱᱰ ᱠᱟᱛᱮ ᱵᱟᱹᱧ ᱛᱟᱦᱮᱱᱟ, ᱵᱚᱨᱚᱝ ᱪᱚ ᱠᱚᱭ ᱠᱟᱛᱮᱧ ᱵᱟᱧᱪᱟᱜᱼᱟ, ᱵᱟᱴ ᱵᱟᱧᱪᱟᱜ ᱨᱮᱭᱟᱜ ᱦᱮᱱᱟᱜᱼᱟ, ᱚᱱᱟᱜᱮ ᱢᱚᱡᱟ ᱞᱟᱭᱤᱯᱷ ᱨᱮᱭᱟᱜ᱾ ᱟᱨ ᱟᱯᱮ ᱜᱤᱫᱽᱨᱟᱹ ᱡᱚᱠᱷᱚᱱ ᱚᱠᱟ ᱞᱮᱠᱟ ᱯᱮ ᱥᱮᱞᱤᱵᱨᱮᱴ ᱛᱟᱦᱮᱸᱫ ᱯᱷᱩᱨᱜᱟᱹᱞ ᱢᱟᱦᱟ, ᱥᱳ ᱠᱚᱢᱮᱱᱴ ᱠᱟᱛᱮ ᱱᱟᱦᱟᱜ ᱞᱟᱹᱭᱟᱹᱧ ᱯᱮ, ᱦᱮᱸ᱾ ᱠᱚᱢᱮᱱᱴ ᱨᱮᱭᱟᱜ ᱨᱤᱯᱞᱟᱭ ᱱᱟᱦᱟᱜ ᱱᱤᱦᱟᱹᱛᱤ ᱤᱢᱟᱹᱧ ᱯᱮ ᱠᱤ ᱫᱮᱠᱷᱳ, ᱠᱤᱪᱷᱩ ᱦᱚᱲ ᱦᱮᱱᱟᱜ ᱠᱚᱣᱟ ᱡᱟᱦᱟᱸᱭ ᱠᱤ ᱨᱚᱲ ᱦᱚᱸᱠᱚ ᱠᱩᱥᱤᱭᱟᱜᱼᱟ, ᱟᱨ ᱠᱤᱪᱷᱩ ᱦᱚᱲ ᱦᱮᱱᱟᱜ ᱠᱚᱣᱟ ᱥᱤᱱᱮᱢᱮᱴᱤᱠ ᱥᱚᱴ ᱠᱚ ᱠᱩᱥᱤᱭᱟᱜᱼᱟ, ᱟᱨ ᱠᱤᱪᱷᱩ ᱦᱚᱲ ᱢᱮᱱᱟᱜ ᱠᱚᱣᱟ ᱱᱚᱝᱠᱟ ᱜᱮ ᱵᱷᱤᱰᱤᱭᱳ ᱠᱚ ᱧᱮᱞᱟ᱾ ᱥᱳ ᱤᱧᱟᱹᱜ ᱵᱷᱤᱰᱤᱭᱳ ᱨᱮ ᱟᱯᱮ ᱠᱚ ᱡᱟᱹᱥᱛᱤ ᱪᱮᱫ ᱯᱮ ᱠᱩᱥᱤᱭᱟᱜᱼᱟ? ᱥᱤᱱᱮᱢᱮᱴᱤᱠ ᱥᱚᱴ ᱪᱮ ᱤᱧᱟᱹᱜ ᱨᱚᱲ, ᱡᱟᱦᱟᱸ ᱠᱤᱪᱷᱩ ᱜᱮ ᱟᱯᱮᱭᱟᱜ ᱢᱚᱱᱮ ᱨᱮᱭᱟᱜ ᱠᱟᱛᱷᱟ ᱱᱤᱦᱟᱹᱛᱤ ᱠᱚᱢᱮᱱᱴ ᱠᱟᱛᱮ ᱞᱟᱹᱭᱟᱹᱧ ᱯᱮ᱾ ᱚᱱᱟ ᱦᱤᱥᱟᱹᱵ ᱤᱧ ᱵᱷᱤᱰᱤᱭᱳᱧ ᱵᱮᱱᱟᱣᱟ ᱠᱤ ᱚᱱᱟ ᱪᱮᱛᱟᱱ ᱨᱮ ᱡᱟᱹᱥᱛᱤᱧ ᱯᱷᱳᱠᱟᱥᱟ᱾ ᱭᱟᱱᱤ ᱫᱷᱚᱨᱚ ᱤᱧᱟᱹᱜ ᱨᱚᱲ ᱠᱟᱹᱴᱤᱡ ᱱᱤᱛᱚᱝ ᱦᱚᱸ ᱵᱟᱲᱟᱭ ᱜᱤᱭᱟᱹᱧ ᱠᱚᱱᱯᱷᱤᱰᱮᱱᱴᱞᱤ ᱵᱟᱹᱧ ᱨᱚᱲ ᱫᱟᱲᱮᱭᱟᱜ ᱜᱮᱭᱟ, ᱠᱮᱢᱮᱨᱟ ᱥᱟᱢᱟᱝ ᱨᱮ᱾ ᱱᱤᱛᱚᱜ ᱢᱟ ᱠᱷᱟᱹᱞᱤ ᱦᱮᱱᱟᱜ ᱜᱮᱭᱟ, ᱴᱷᱤᱠ ᱜᱮᱭᱟ᱾ ᱫᱷᱚᱨᱚ ᱢᱤᱫᱴᱟᱝ ᱦᱚᱲ ᱱᱚᱝᱠᱟ ᱛᱮ ᱫᱷᱟᱨᱮ ᱛᱮ ᱠᱨᱚᱥ ᱮᱱᱟᱭ, ᱚᱱᱟ ᱥᱟᱞᱟᱜ ᱛᱮ ᱤᱧᱟᱹᱜ ᱢᱚᱛᱞᱚᱵ ᱠᱚᱱᱯᱷᱤᱰᱮᱱᱥ ᱞᱮᱵᱮᱞ ᱞᱟᱛᱟᱨ ᱥᱮᱫ ᱦᱤᱡᱩᱜᱼᱟ᱾ ᱟᱨ ᱢᱚᱛᱞᱚᱵ ᱵᱷᱤᱰᱤᱭᱳ ᱴᱟᱭᱤᱢ ᱨᱮ ᱱᱤᱛᱚᱝ ᱫᱷᱟᱹᱵᱤᱡ ᱤᱧ ᱴᱨᱟᱭᱮᱫᱼᱟ ᱠᱤ ᱫᱷᱤᱨᱮ ᱫᱷᱤᱨᱮ ᱛᱮ ᱠᱳᱞᱠᱟᱛᱟ ᱦᱮᱡ ᱯᱚᱨᱮ ᱵᱷᱤᱰᱤᱭᱳ ᱴᱟᱭᱤᱢ ᱨᱮᱦᱚᱸᱧ ᱵᱞᱚᱜᱽ ᱢᱟ᱾ ᱟᱨ ᱟᱯᱮ ᱯᱮ ᱠᱚᱢᱮᱱᱴ ᱞᱮᱠᱷᱟᱱ ᱡᱟᱦᱟᱸ ᱡᱤᱱᱤᱥ ᱪᱮᱛᱟᱱ ᱨᱮ ᱤᱭᱟᱹ ᱫᱚᱨᱠᱟᱨ, ᱠᱟᱹᱴᱤᱡ ᱟᱨ ᱠᱟᱹᱴᱤᱡ ᱯᱷᱳᱠᱟᱥ ᱫᱚᱨᱠᱟᱨ, ᱚᱱᱟ ᱡᱤᱱᱤᱥ ᱨᱤᱧ ᱯᱷᱳᱠᱟᱥᱟ᱾ ᱫᱷᱚᱨᱚ ᱥᱤᱱᱮᱢᱮᱴᱤᱠ ᱥᱚᱴ ᱯᱮ ᱢᱮᱱᱟ, ᱫᱚ ᱥᱤᱱᱮᱢᱮᱴᱤᱠ ᱥᱚᱴ ᱦᱚᱸᱧ ᱪᱮᱛᱟᱱ ᱨᱮᱦᱚᱸ ᱠᱟᱹᱴᱤᱡ ᱯᱷᱳᱠᱟᱥᱟ, ᱟᱨ ᱠᱟᱹᱴᱤᱡ ᱮᱰᱤᱴ ᱠᱟᱹᱢᱤ ᱨᱮ ᱴᱟᱭᱤᱢᱤᱧ ᱮᱢᱟ, ᱥᱚᱴ ᱠᱚᱦᱚᱸ ᱤᱭᱩᱱᱤᱠ ᱥᱚᱴ ᱤᱫᱤ ᱵᱟᱠᱷᱨᱟᱧ ᱴᱨᱟᱭᱟ, ᱡᱟᱦᱟᱸ ᱥᱚᱴ ᱠᱚ ᱠᱤ ᱟᱯᱮ ᱯᱮ ᱠᱩᱥᱤᱭᱟᱜ ᱢᱟ᱾ ᱥᱳ ᱠᱚᱢᱮᱱᱴ ᱯᱮ᱾ ᱜᱷᱟᱱᱮ ᱜᱤᱧ ᱩᱭᱦᱟᱹᱨᱟ ᱟᱢᱮ ᱜᱚᱲᱦᱚᱱ ᱞᱮᱫ ᱢᱮ, ᱤᱧ ᱵᱟᱠᱷᱨᱟ ᱜᱮ ᱯᱟᱞᱮᱫ ᱪᱟᱸᱫᱚ ᱵᱚᱸᱜᱟ᱾ ᱪᱚᱨᱚᱠ ᱜᱮᱭᱟ ᱫᱩᱞᱟᱹᱲᱤᱭᱟᱹ ᱢᱩᱴᱷᱟᱹᱱ ᱟᱢᱟᱜ, ᱚᱱᱟ ᱠᱷᱚᱱ ᱥᱚᱨᱮᱥᱟ ᱯᱟᱞᱮᱫ ᱫᱩᱞᱟᱹᱲ ᱟᱢᱟᱜ᱾ ᱜᱷᱟᱱᱮ ᱜᱤᱧ ᱩᱭᱦᱟᱹᱨᱟ ᱟᱢᱮ ᱜᱚᱲᱦᱚᱱ ᱞᱮᱫ ᱢᱮ, ᱤᱧ ᱵᱟᱠᱷᱨᱟ ᱜᱮ ᱯᱟᱞᱮᱫ ᱪᱟᱸᱫᱚ ᱵᱚᱸᱜᱟ᱾ ᱪᱚᱨᱚᱠ ᱜᱮᱭᱟ ᱫᱩᱞᱟᱹᱲᱤᱭᱟᱹ ᱢᱩᱴᱷᱟᱹᱱ ᱟᱢᱟᱜ, ᱚᱱᱟ ᱠᱷᱚᱱ ᱥᱚᱨᱮᱥᱟ ᱯᱟᱞᱮᱫ ᱫᱩᱞᱟᱹᱲ ᱟᱢᱟᱜ᱾ ᱱᱚᱣᱟ ᱫᱚ ᱤᱧᱟᱹᱜ ᱯᱷᱮᱵᱟᱨᱮᱴ ᱥᱚᱝ ᱠᱟᱱᱟ, ᱦᱟᱢᱮᱥᱟ ᱜᱤᱧ ᱟᱸᱡᱚᱢᱟ᱾ ᱟᱨ ᱢᱚᱛᱞᱚᱵ ᱡᱟᱦᱟᱸ ᱛᱤᱱᱟᱹᱜ ᱫᱷᱟᱣ ᱱᱚᱣᱟ ᱥᱮᱨᱮᱧ ᱞᱟᱜᱽᱵᱷᱟᱜᱽ ᱢᱤᱫ ᱥᱮᱨᱢᱟ ᱠᱷᱚᱱᱤᱧ ᱟᱸᱡᱚᱢᱮᱫᱼᱟ, ᱛᱤᱥ ᱦᱚᱸ ᱵᱳᱨᱤᱝ ᱜᱮ ᱵᱟᱹᱧ ᱯᱷᱤᱞ ᱟᱠᱟᱫᱼᱟ ᱠᱤ ᱜᱟᱹᱰᱤ ᱛᱮ ᱥᱮᱱᱚᱜ ᱡᱚᱠᱷᱟᱜ ᱠᱤ ᱨᱩᱢ ᱨᱮ ᱨᱮᱥᱴ ᱡᱚᱠᱷᱟᱜ ᱡᱟᱹᱯᱤᱫ ᱵᱟᱭ ᱦᱤᱡᱩᱜ ᱠᱟᱱᱟ᱾ ᱟᱨ ᱦᱮᱸᱫᱮ ᱨᱤᱢᱤᱞ, ᱵᱟᱨᱭᱟ ᱯᱮᱭᱟ ᱥᱮᱨᱮᱧ ᱱᱚᱝᱠᱟ ᱦᱮᱱᱟᱜᱼᱟ ᱡᱟᱦᱟᱸ ᱠᱤ 10 ᱫᱷᱟᱣ ᱟᱸᱡᱚᱢ ᱨᱮᱦᱚᱸᱧ, ᱫᱤᱱ ᱨᱮ 1000 ᱫᱷᱟᱣ ᱤᱧ ᱟᱸᱡᱚᱢ ᱨᱮᱦᱚᱸ ᱵᱮᱥ ᱜᱤᱧ ᱵᱩᱡᱷᱟᱹᱣᱟ᱾ ᱟᱯᱮ ᱠᱚᱦᱚᱸ ᱯᱟᱞᱮᱫ ᱚᱠᱚᱭ ᱠᱚ ᱪᱚ ᱱᱚᱣᱟ ᱥᱮᱨᱮᱧ ᱯᱷᱮᱵᱟᱨᱮᱴ ᱜᱮᱭᱟ᱾ ᱛᱚ ᱢᱤᱫᱴᱟᱝ ᱢᱤᱫᱴᱟᱝ ᱥᱮᱨᱮᱧ ᱛᱟᱦᱮᱸ ᱠᱚᱜ ᱜᱮᱭᱟ ᱠᱤ ᱞᱮᱛᱟᱲ ᱱᱚᱰᱮ ᱛᱟᱦᱮᱱᱟ᱾ अभी चल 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 आगे, रूम पे नहीं जाना है, ड्यूटी है भाई। तेरा एक शॉट लेना है। कौन सा भोजपुरी गाना? हाँ, सुना सुना थोड़ा। कॉपीराइट आएगा ना तुझे, फोड़ डालूंगा मेरे वीडियो पे। अबे 15 सेकंड से कम है। तो अभी गाना बजा रहा है, मैं तो ये शॉट। हाँ, आजा आजा आजा। मस्त ब्लू आ रहा है रे यार। अभी धूप आया ना, तो मतलब क्या, धूप आने के बाद कलर सब बाहर आ रहा है, तभी तो अच्छा नहीं आ रहा था। ऐसा अगर आया ना, दिन भर कैमरा ऑन करता रहूँ, मतलब, और शीशा ना देखूँ मैं। ᱛᱚ ᱱᱤᱱᱟᱹᱜ ᱜᱮ ᱛᱮᱦᱮᱧᱟᱜ vlog, short and simple. Actually vlog ᱵᱟᱭ ᱦᱤᱡᱩᱜ ᱠᱷᱟᱱ ᱵᱮᱥ ᱵᱟᱯᱮ ᱵᱩᱡᱷᱟᱹᱣᱟ, ᱟᱯᱮ ᱵᱟᱠᱷᱨᱟᱧ ᱵᱞᱚᱜ ᱠᱮᱭᱟ᱾ ᱟᱨ 50K subscriber ᱟᱹᱰᱤ ᱞᱚᱜᱚᱱ ᱠᱚ ᱦᱩᱭᱩᱜ ᱞᱟᱹᱜᱤᱫ, ᱥᱟᱵᱥᱠᱨᱟᱭᱤᱵ ᱯᱮ ᱞᱚᱜᱚᱱ ᱞᱚᱜᱚᱱ᱾ ᱱᱚᱛᱮ ᱨᱮ ᱟᱨᱟᱜᱟᱜ ᱠᱟᱞᱟᱨ ᱡᱟᱦᱟᱸ ᱥᱮᱫ ᱨᱮᱜᱮ ᱯᱮ ᱧᱮᱞᱮᱜᱼᱟ, ᱚᱛᱟᱭ ᱯᱮ᱾ ᱟᱨ ᱵᱷᱟᱹᱵᱤᱭᱮᱫ ᱟᱹᱧ ᱡᱮ ᱟᱯᱮ ᱱᱚᱣᱟ ᱵᱷᱤᱰᱤᱭᱳ ᱯᱟᱞᱮᱫ ᱯᱮ ᱠᱩᱥᱤᱭᱟᱜ ᱜᱮᱭᱟ᱾ ᱟᱨ ᱫᱷᱚᱨᱚ ᱯᱮ ᱠᱩᱥᱤᱭᱟᱜ ᱠᱟᱱᱟ, ᱱᱤᱦᱟᱹᱛᱤ, ᱱᱤᱦᱟᱹᱛᱤ, ᱱᱤᱦᱟᱹᱛᱤ ᱞᱟᱭᱤᱠ ᱯᱮ ᱟᱨ ᱥᱮᱭᱟᱨ, ᱱᱤᱦᱟᱹᱛᱤ ᱥᱮᱭᱟᱨ ᱯᱮ ᱟᱨ ᱪᱮᱱᱮᱞ ᱥᱟᱵᱥᱠᱨᱟᱭᱤᱵ ᱯᱮ᱾ ᱟᱯᱮ ᱯᱮ ᱠᱩᱥᱤᱜ ᱠᱟᱱᱟ, ᱟᱯᱮ ᱥᱟᱶ ᱥᱟᱶᱛᱮ ᱟᱯᱮ ᱨᱮᱱ ᱚᱲᱟᱜ ᱦᱚᱲ ᱠᱚ, ᱡᱟᱦᱟᱸᱭ ᱜᱮ ᱟᱯᱮ ᱨᱮᱱ ᱨᱤᱞᱮᱴᱤᱵᱷ ᱦᱮᱱᱟᱜ ᱠᱚᱣᱟ, ᱡᱚᱴᱟᱣ ᱦᱮᱱᱟᱜ ᱠᱚᱣᱟ, ᱡᱚᱛᱚ ᱦᱚᱲ ᱢᱤᱫ ᱫᱷᱟᱣ ᱵᱷᱮᱡᱟ ᱟᱠᱚ ᱯᱮ, ᱢᱤᱫ ᱫᱷᱟᱣ ᱨᱤᱠᱩᱭᱮᱥᱴ ᱠᱚᱯᱮ᱾ ᱡᱩᱫᱤ ᱟᱯᱮ ᱵᱮᱥ ᱯᱮ ᱵᱩᱡᱷᱟᱹᱣᱮᱫᱼᱟ, ᱛᱚ ᱟᱠᱚ ᱠᱚ ᱧᱮᱞ ᱢᱟ ᱵᱷᱤᱰᱤᱭᱳ᱾ ᱟᱨ ᱠᱤᱪᱷᱩ ᱦᱚᱲ ᱠᱚ ᱢᱮᱱᱟ ᱥᱟᱱᱛᱟᱲᱤ ᱨᱮ ᱵᱮᱥ ᱮᱢ ᱵᱞᱚᱜᱮᱫᱼᱟ, ᱛᱚ ᱚᱱᱟ ᱠᱷᱟᱹᱛᱤᱨ ᱤᱧ ᱵᱞᱚᱜᱮᱫᱼᱟ᱾ ᱟᱯᱮ ᱦᱚᱸ ᱡᱩᱫᱤ ᱯᱮ ᱵᱩᱡᱷᱟᱹᱣ ᱵᱷᱟᱹᱵᱤᱭᱮᱫᱼᱟ ᱠᱤ ᱦᱚᱸ ᱥᱟᱱᱛᱟᱲᱤ ᱨᱮ ᱱᱩᱭ ᱵᱞᱚᱜᱮᱫᱼᱟ ᱟᱨ ᱞᱟᱭᱤᱯᱷ ᱨᱮ ᱵᱞᱚᱜ ᱠᱮᱴᱮᱜᱚᱨᱤ ᱨᱮ ᱵᱮᱥ ᱡᱟᱭᱜᱟ ᱨᱮ ᱤᱧ ᱯᱮ ᱫᱚᱦᱚ ᱥᱟᱱᱟᱧ ᱠᱟᱱᱟ, ᱟᱯᱮ ᱠᱟᱱᱟ ᱯᱮ ᱡᱚᱛᱚ ᱦᱚᱲ᱾ ᱛᱚ ᱱᱤᱛᱚᱝ ᱤᱧ ᱥᱮᱱᱚᱜᱼᱟ ᱱᱟᱦᱟᱜ ᱟᱨ ᱰᱤᱭᱩᱴᱤ ᱵᱟᱠᱷᱨᱟ᱾ ᱛᱚ 8ᱴᱟ ᱚᱞᱨᱮᱰᱤ ᱵᱟᱡᱟᱣ ᱮᱱᱟ᱾ ᱛᱚ ᱞᱚᱜᱚᱱ ᱞᱚᱜᱚᱱ ᱵᱷᱤᱰᱤᱭᱳ ᱥᱮᱭᱟᱨ ᱯᱮ, ᱤᱧ ᱥᱟᱞᱟᱜ ᱟᱯᱮ ᱦᱚᱸ ᱠᱳᱢᱯᱟᱱᱤ ᱛᱮ ᱫᱮᱞᱟ ᱥᱮᱱᱚᱜ ᱟᱵᱚᱱ, ᱠᱟᱹᱢᱤ ᱜᱚᱲᱚᱣᱟᱹᱧ ᱯᱮ, ᱦᱮᱸ? ᱮᱠᱞᱟ ᱛᱮᱫᱚ ᱪᱮᱫ ᱤᱧ ᱪᱤᱠᱟᱹᱭᱟ? ᱠᱷᱟᱹᱞᱤ ᱵᱷᱤᱰᱤᱭᱳ ᱧᱮᱞ ᱠᱷᱟᱱ ᱵᱟᱭ ᱜᱟᱱᱚᱜᱼᱟ᱾ ᱟᱡᱟ᱾ ᱟᱨ ᱦᱮᱸ, ᱡᱟᱦᱟᱸᱭ ᱠᱚ ᱡᱟᱦᱟᱱᱟᱜ ᱠᱚᱥᱪᱮᱱ ᱢᱮᱱᱟᱜᱼᱟ, ᱠᱚᱢᱮᱱᱴ ᱯᱮ᱾ ᱟᱨ ᱡᱟᱹᱥᱛᱤ ᱠᱤᱪᱷᱩ ᱵᱟᱲᱟᱭ ᱵᱟᱠᱷᱨᱟ ᱤᱧᱟᱹᱜ ᱯᱷᱮᱥᱵᱩᱠ ᱮᱠᱟᱣᱩᱱᱴ, ᱡᱟᱦᱟᱸᱭ ᱠᱤ ᱚᱠᱚᱭ ᱠᱚᱯᱮ ᱵᱟᱲᱟᱭᱟ, ᱴᱷᱤᱠ ᱜᱮᱭᱟ, ᱯᱷᱮᱥᱵᱩᱠ ᱮᱠᱟᱣᱩᱱᱴ ᱫᱚ ᱵᱟᱯᱮ ᱵᱟᱲᱟᱭᱟ, ᱤᱱᱥᱴᱟᱜᱨᱟᱢ ᱞᱟᱵᱟ ᱦᱟᱸᱥᱫᱟ 97 ᱟᱨ ᱯᱷᱮᱥᱵᱩᱠ ᱫᱚ ᱞᱟᱵᱟ ᱦᱟᱸᱥᱫᱟ᱾ ᱥᱩᱢᱩᱝ ᱜᱮ᱾ ᱢᱤᱫᱴᱟᱝ ᱭᱮᱞᱳ ᱠᱟᱞᱟᱨ ᱨᱮᱭᱟᱜ ᱱᱟᱦᱟᱜ ᱱᱚᱰᱮ ᱵᱚᱦᱚᱜ ᱨᱤᱧ ᱛᱚᱞ ᱠᱟᱜᱼᱟ, ᱰᱤᱯᱤ ᱢᱮᱱᱟᱜᱼᱟ᱾ ᱥᱮᱱ ᱠᱟᱛᱮ ᱪᱮᱠ ᱯᱮ, ᱡᱟᱹᱥᱛᱤ ᱰᱤᱴᱮᱞᱥ ᱫᱚᱨᱠᱟᱨ ᱫᱷᱚᱨᱚ᱾ ᱟᱨ ᱵᱷᱤᱰᱤᱭᱳ ᱟᱨ ᱟᱹᱲᱤᱥ ᱜᱤᱧ ᱵᱩᱡᱷᱟᱹᱣᱮᱫᱼᱟ, ᱛᱤᱱᱟᱹᱜ ᱫᱷᱟᱣ ᱵᱟᱨ ᱵᱟᱨ ᱞᱟᱹᱭ ᱥᱟᱱᱟᱧ ᱠᱟᱱᱟ, ᱵᱷᱤᱰᱤᱭᱳ ᱥᱮᱭᱟᱨ ᱯᱮ, ᱥᱮᱭᱟᱨ ᱯᱮ, ᱥᱮᱭᱟᱨ ᱯᱮ᱾ ᱧᱮᱞ ᱯᱮ ᱥᱮ, ᱟᱯᱮ ᱱᱤᱡᱮ ᱧᱮᱞ ᱯᱮ, ᱩᱱᱟᱹᱜ ᱤᱧ ᱠᱚᱥᱴᱚᱭᱮᱫᱼᱟ ᱟᱨ 8000, 10,000 ᱵᱷᱤᱭᱩ᱾ ᱯᱞᱤᱡᱽ, ᱯᱞᱤᱡᱽ ᱥᱮᱭᱟᱨ ᱠᱟᱜ ᱯᱮ᱾